ᱤᱧᱤᱧ ᱱᱟᱯᱟᱭ ᱜᱮᱭᱟ, ᱤᱧᱤᱧ ᱴᱷᱤᱠ ᱜᱮᱭᱟ᱾ ᱟᱢ ᱤᱧ ᱥᱟᱞᱟᱜ ᱨᱚᱲ ᱵᱩᱡᱷᱟᱹᱣ ᱢᱮᱭᱟ ᱨᱚᱲ ᱢᱮ, ᱵᱟᱝ ᱵᱩᱡᱷᱟᱹᱣ ᱢᱮᱭᱟ ᱟᱞᱚᱢ ᱨᱚᱲᱟ᱾ ᱮᱱᱦᱚᱸ ᱤᱧᱤᱧ ᱱᱟᱯᱟᱭ ᱜᱮᱭᱟ, ᱤᱧᱤᱧ ᱴᱷᱤᱠ ᱜᱮᱭᱟ᱾ ᱵᱚᱭᱦᱟ, ᱟᱢᱟᱜ ᱥᱩᱵᱤᱫᱷᱟ ᱨᱮᱦᱚᱸ ᱟᱢᱜᱮ ᱟᱨ ᱟᱢᱟᱜ ᱚᱥᱩᱵᱤᱫᱷᱟ ᱨᱮᱦᱚᱸ ᱟᱢᱜᱮ᱾ ᱥᱟᱱᱟᱢᱟᱜ ᱟᱢᱜᱮ ᱴᱮᱠᱟᱣ ᱫᱟᱨᱟᱢ ᱦᱩᱭᱩᱜ ᱛᱟᱢᱟ᱾ ᱡᱟᱦᱟᱸ ᱛᱤᱱᱟᱹᱜ ᱮᱴᱠᱮᱴᱚᱬᱮ ᱜᱮ ᱥᱮᱴᱮᱨᱮᱱ, ᱚᱱᱟ ᱦᱚᱸ ᱟᱢ ᱪᱮᱛᱟᱱ ᱛᱮᱜᱮ ᱜᱩᱨᱞᱟᱹᱣ ᱯᱟᱨᱚᱢᱚᱜᱼᱟ᱾ ᱵᱚᱭᱦᱟ, ᱱᱚᱣᱟ ᱫᱩᱱᱤᱭᱟᱹ ᱨᱮ ᱚᱠᱚᱭ ᱦᱚᱸ ᱚᱠᱚᱭ ᱨᱮᱱ ᱵᱚᱱ ᱵᱟᱝ ᱠᱟᱱᱟ, ᱟᱢ ᱦᱚᱸ ᱚᱠᱚᱭ ᱨᱮᱱ ᱦᱚᱸᱢ ᱵᱟᱝ ᱠᱟᱱᱟ᱾ ᱟᱢᱟᱜ ᱦᱚᱸ ᱦᱚᱠ ᱟᱹᱭᱫᱟᱹᱨ ᱢᱮᱱᱟᱜ ᱛᱟᱢᱟ᱾ ᱢᱤᱫ ᱫᱷᱟᱣ ᱟᱢ ᱩᱭᱦᱟᱹᱨ ᱠᱟᱛᱮ ᱧᱮᱞ ᱢᱮ, ᱟᱢ ᱥᱟᱞᱟᱜ ᱡᱟᱦᱟᱸᱭ ᱠᱚ ᱡᱚᱲᱟᱣ ᱟᱠᱟᱱᱟ, ᱩᱱᱠᱩᱣᱟᱜ ᱟᱢ ᱥᱟᱞᱟᱜ ᱯᱮᱲᱟ ᱨᱮᱱᱟᱜ ᱞᱟᱹᱠᱛᱤ ᱪᱮᱫ ᱠᱟᱱᱟ? ᱥᱟᱱᱟᱢᱟᱜ ᱨᱮᱜᱮ ᱥᱟᱨᱛᱷᱚ ᱢᱮᱱᱟᱜᱼᱟ ᱵᱚᱭᱦᱟ᱾ ᱱᱚᱣᱟ ᱠᱟᱛᱷᱟ ᱢᱮᱱ ᱠᱟᱛᱮ ᱯᱮᱲᱟ ᱚᱲᱟᱜ ᱠᱷᱟᱨᱟᱯ ᱥᱮ ᱯᱮᱲᱟ ᱚᱲᱟᱜ ᱫᱚ ᱵᱟᱹᱲᱤᱡ ᱜᱮᱭᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱱᱠᱟᱱ ᱯᱮᱲᱟ ᱦᱚᱸ ᱢᱮᱱᱟᱜ ᱠᱚᱣᱟ, ᱚᱱᱟ ᱨᱤᱞᱮᱥᱚᱱ ᱵᱷᱤᱛᱨᱤ ᱨᱮᱫᱚ ᱥᱟᱨᱛᱷᱚ ᱛᱮᱜᱮ ᱡᱚᱲᱟᱣ ᱢᱮᱱᱟᱜ ᱟᱠᱟᱫᱟ᱾ ᱡᱟᱦᱟᱸᱭ ᱟᱢᱟᱜ ᱠᱟᱹᱢᱤ ᱨᱮ ᱵᱟᱝ ᱮ ᱞᱟᱹᱠᱛᱤᱜᱼᱟ, ᱩᱱᱤ ᱫᱚ ᱟᱢ ᱟᱞᱚᱢ ᱜᱟᱛᱮᱭᱟ ᱵᱚᱭᱦᱟ᱾ ᱟᱨ ᱵᱟᱝᱠᱷᱟᱱ ᱢᱤᱫ ᱫᱤᱱ ᱦᱤᱞᱳᱜ ᱵᱮᱼᱞᱟᱹᱠᱛᱤᱭᱟᱜ ᱜᱮ ᱞᱟᱹᱠᱛᱤ ᱦᱚᱴᱚᱣᱟᱢ ᱛᱮᱭ ᱧᱤᱨ ᱥᱟᱦᱟ ᱵᱟᱹᱜᱤᱭᱟᱢᱟ᱾ ᱡᱟᱦᱟᱸᱭ ᱥᱟᱶ ᱟᱢ ᱜᱟᱛᱮ ᱠᱟᱛᱮ ᱟᱢᱟᱜ ᱢᱩᱦᱤᱢ ᱚᱠᱛᱚ ᱨᱮᱭ ᱫᱟᱹᱲ ᱵᱟᱹᱜᱤ ᱦᱚᱴᱚᱣᱟᱢᱟ, ᱩᱱᱤ ᱫᱚ ᱟᱢ ᱵᱟᱹᱜᱤᱭᱟᱭ ᱢᱮ᱾ ᱟᱢ ᱢᱮᱛᱟᱭ ᱢᱮ, "ᱤᱧᱤᱧ ᱴᱷᱤᱠ ᱜᱮᱭᱟ, ᱤᱧᱤᱧ ᱱᱟᱯᱟᱭ ᱜᱮᱭᱟ᱾" ᱟᱢᱮ ᱩᱯᱠᱟᱹᱨ ᱢᱮ ᱨᱮᱦᱚᱸ ᱢᱮᱱ ᱢᱮ, "ᱤᱧᱤᱧ ᱱᱟᱯᱟᱭ ᱜᱮᱭᱟ᱾" ᱢᱟ ᱮᱱᱠᱷᱟᱱ ᱵᱚᱭᱦᱟ, ᱡᱟᱦᱟᱸ ᱠᱟᱛᱷᱟ ᱦᱮᱣᱮᱨ ᱜᱮ ᱟᱸᱡᱚᱢᱚᱜ ᱠᱟᱱᱟ, ᱚᱱᱟ ᱜᱮ ᱯᱟᱞᱮᱱ ᱟᱹᱰᱤ ᱥᱟᱹᱨᱤ ᱠᱟᱛᱷᱟ ᱫᱚ᱾ ᱡᱟᱦᱟᱸ ᱛᱤᱱᱟᱹᱜ ᱮᱴᱠᱮᱴᱚᱬᱮ ᱦᱤᱡᱩᱜᱼᱟ, ᱥᱟᱱᱟᱢ ᱟᱢ ᱪᱮᱛᱟᱱ ᱛᱮᱜᱮ ᱯᱟᱨᱚᱢ ᱪᱟᱞᱟᱜᱼᱟ᱾ ᱮᱱᱦᱚᱸ ᱢᱮᱱ ᱢᱮ, "ᱤᱧᱤᱧ ᱱᱟᱯᱟᱭ ᱜᱮᱭᱟ, ᱤᱧᱤᱧ ᱴᱷᱤᱠ ᱜᱮᱭᱟ᱾" ᱛᱚᱦᱚᱫ ᱦᱟᱲᱟᱜ ᱛᱟᱦᱮᱱ ᱨᱮᱦᱚᱸ ᱛᱟᱲᱟᱢ ᱟᱞᱚᱢ ᱵᱟᱹᱜᱤᱱ, ᱢᱤᱫ ᱰᱚᱸᱰᱮᱠ ᱦᱚᱸ ᱟᱞᱚᱢ ᱵᱤᱞᱚᱢ, ᱦᱚᱨ ᱫᱚ ᱟᱹᱰᱤ ᱥᱟᱺᱜᱤᱧ᱾